ᱫᱚᱢ ᱢᱮᱱᱟᱜ ᱛᱟᱢ ᱠᱷᱟᱱ ᱟᱨ ᱦᱮᱨᱮᱞ ᱠᱟᱱ ᱠᱷᱟᱱ ᱱᱩᱠᱩ ᱢᱟ ᱞᱟᱹᱭᱟᱹᱧ ᱢᱮ ᱱᱚᱣᱟ ᱯᱷᱳᱴᱳ ᱧᱮᱞ ᱠᱟᱛᱮ ᱚᱠᱚᱭ ᱠᱚ ᱠᱟᱱᱟ ᱠᱚ? ᱡᱤᱥᱩ ᱢᱟᱨᱟᱝ ᱜᱟᱛᱮ ᱠᱚ, ᱤᱧ ᱜᱮ ᱮᱞᱳᱯᱮᱱ ᱦᱮᱢᱵᱨᱚᱢ ᱟᱨ ᱟᱯᱮ ᱯᱮ ᱧᱮᱞ ᱫᱟ ᱟᱹᱰᱤ ᱪᱩᱯᱩᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱵᱚᱣᱟᱜ ᱯᱟᱹᱧᱪᱤ ᱯᱟᱲᱦᱟᱴ, ᱡᱟᱦᱟᱸ ᱫᱚ ᱟᱵᱚᱣᱟᱜ ᱰᱨᱮᱥ ᱠᱟᱱ ᱛᱟᱵᱚᱱᱟ, ᱟᱵᱚᱣᱟᱜ ᱞᱟᱹᱫᱤ᱾ ᱛᱚ ᱜᱟᱛᱮ ᱠᱚ, ᱱᱚᱰᱮ ᱟᱯᱮ ᱯᱮ ᱟᱸᱡᱚᱢ ᱠᱮᱫ ᱛᱟᱵᱚᱱᱟ, ᱩᱱᱤ ᱥᱮᱸᱜᱮᱞ ᱡᱚᱦᱟᱨ ᱵᱚᱭᱦᱟ ᱫᱚᱭ ᱢᱮᱱ ᱮᱫᱟ ᱵᱟᱝᱢᱟ ᱵᱚᱞᱮ ᱟᱵᱚᱣᱟᱜ ᱯᱟᱹᱧᱪᱤ ᱯᱟᱲᱦᱟᱴ, ᱢᱟᱱᱮ ᱫᱚ ᱦᱩᱭᱩᱜ ᱠᱟᱱᱟ ᱡᱮ ᱯᱟᱹᱧᱪᱤ ᱯᱟᱲᱦᱟᱴ ᱫᱚ ᱩᱱᱠᱩᱣᱟᱜ ᱰᱨᱮᱥ ᱠᱟᱱᱟ, ᱩᱱᱠᱩᱣᱟᱜ ᱥᱟᱯᱟᱵ ᱠᱟᱱᱟ, ᱱᱚᱣᱟ ᱜᱮ ᱩᱱᱤ ᱵᱚᱭᱦᱟ ᱫᱚᱭ ᱢᱮᱱ ᱦᱚᱪᱚᱭᱮᱫᱟ᱾ ᱟᱫᱚ ᱵᱚᱭᱦᱟ, ᱟᱢᱤᱧ ᱢᱮᱛᱟᱢ ᱠᱟᱱᱟ, ᱟᱯᱮᱭᱟᱜ ᱯᱟᱹᱧᱪᱤ ᱯᱟᱲᱦᱟᱴ ᱠᱟᱱᱟ, ᱟᱯᱮᱭᱟᱜ ᱥᱟᱯᱟᱵ ᱠᱟᱱᱟ, ᱟᱯᱮᱭᱟᱜ ᱰᱨᱮᱥ ᱠᱟᱱᱟ, ᱮᱸᱰᱮᱠᱷᱟᱱ ᱚᱱᱟ ᱨᱮᱱᱟᱜ ᱥᱟᱹᱵᱩᱛ ᱛᱚ ᱩᱫᱩᱜ ᱢᱮ, ᱚᱠᱟ ᱡᱟᱭᱜᱟ ᱨᱮ ᱚᱞ ᱠᱟᱱᱟ᱾ ᱟᱨ ᱱᱚᱣᱟ ᱠᱚᱛᱚᱢ ᱩᱫᱩᱜᱟ, ᱠᱷᱟᱹᱞᱤ ᱟᱢ ᱫᱚ ᱢᱚᱪᱟᱛᱮᱢ ᱢᱮᱱ ᱮᱫᱟ ᱡᱮ ᱟᱵᱚᱣᱟᱜ ᱠᱟᱱᱟ, ᱟᱵᱚᱣᱟᱜ ᱠᱟᱱᱟ ᱥᱮ ᱟᱞᱮᱭᱟᱜ ᱠᱟᱱᱟ᱾ ᱱᱚᱣᱟ ᱢᱟ ᱠᱟᱡᱟᱠ ᱮᱢ ᱢᱮᱱᱮᱫ ᱠᱟᱱ, ᱛᱷᱚᱲᱟ ᱜᱟᱱ ᱢᱤᱫᱴᱮᱡ ᱵᱟᱨᱭᱟ ᱥᱟᱹᱵᱩᱛ ᱛᱚ ᱩᱫᱩᱜ ᱢᱮ, ᱛᱚᱵᱮ ᱥᱮᱧ ᱯᱟᱹᱛᱭᱟᱹᱜᱼᱟ ᱯᱟᱹᱧᱪᱤ ᱯᱟᱲᱦᱟᱴ ᱫᱚ ᱟᱯᱮᱭᱟᱜ ᱠᱟᱱᱟ᱾ ᱟᱫᱚ ᱵᱚᱭᱦᱟ, ᱱᱤᱛᱚᱜ ᱟᱢᱤᱧ ᱩᱫᱩᱜ ᱟᱢᱟ ᱱᱤᱛᱚᱜ, ᱟᱨ ᱧᱮᱞ ᱢᱮ ᱡᱮ ᱚᱱᱟ ᱯᱟᱹᱧᱪᱤ ᱯᱟᱲᱦᱟᱴ ᱫᱚ ᱟᱞᱮ ᱤᱥᱟᱹᱭ ᱦᱚᱲᱟᱜ ᱠᱟᱱᱟ, ᱵᱩᱡᱷᱟᱹᱣ᱾ ᱟᱫᱚ ᱱᱚᱣᱟ ᱫᱚ ᱟᱯᱮ ᱞᱮᱠᱟ ᱥᱮ ᱟᱢ ᱞᱮᱠᱟ ᱢᱚᱪᱟ ᱛᱮᱫᱚ ᱮᱠᱮᱱ ᱫᱚ ᱵᱟᱹᱧ ᱢᱮᱱᱟ, ᱥᱟᱥᱛᱚᱨ ᱨᱮ ᱩᱫᱩᱜ ᱠᱟᱛᱮ ᱤᱧ ᱥᱟᱹᱵᱩᱛ ᱟᱢᱟ᱾ ᱟᱫᱚ ᱫᱮᱞᱟᱧ ᱩᱫᱩᱜ ᱟᱢ ᱠᱟᱱᱟ ᱯᱟᱹᱧᱪᱤ ᱯᱟᱲᱦᱟᱴ ᱫᱚ ᱚᱠᱚᱭᱟᱜ ᱠᱟᱱᱟ᱾ ᱞᱮᱠᱷᱟ ᱯᱩᱛᱷᱤ, ᱚᱱᱟ ᱨᱮᱭᱟᱜ 15 ᱦᱟᱹᱴᱤᱧ, 37 ᱠᱟᱹᱞᱤ ᱠᱷᱚᱱ 39 ᱠᱟᱹᱞᱤ ᱦᱟᱹᱵᱤᱡ᱾ ᱯᱨᱚᱵᱷᱩ ᱫᱚ ᱢᱚᱥᱮᱭᱮ ᱜᱟᱞᱢᱟᱨᱟᱣ ᱫᱮᱭᱟ, ᱤᱥᱨᱟᱭᱮᱞ ᱠᱚ ᱢᱮᱛᱟ ᱠᱚᱢ, ᱯᱤᱲᱦᱤ ᱪᱮᱛᱟᱱ ᱯᱤᱲᱦᱤ ᱩᱱᱠᱩ ᱫᱚ ᱟᱠᱚᱣᱟᱜ ᱠᱤᱪᱨᱤᱡ ᱟᱧᱪᱟᱨ ᱠᱚᱨᱮ ᱫᱟᱹᱥᱤ ᱠᱚ ᱫᱚᱦᱚᱭᱟ ᱟᱨ ᱡᱚᱛᱚ ᱠᱚᱱᱟ ᱨᱮᱭᱟᱜ ᱫᱟᱹᱥᱤ ᱨᱮ ᱞᱤᱞ ᱨᱚᱝ ᱟᱱᱟᱜ ᱰᱩᱨᱭᱟᱹ ᱠᱚ ᱞᱟᱜᱟᱣᱟᱜᱼᱟ᱾ ᱫᱟᱹᱥᱤ ᱛᱟᱦᱮᱱ ᱨᱮᱭᱟᱜ ᱢᱟᱱᱮ ᱫᱚ ᱱᱚᱣᱟ ᱜᱮ, ᱚᱱᱟ ᱧᱮᱞ ᱠᱟᱛᱮ ᱡᱮᱢᱚᱱ ᱯᱨᱚᱵᱷᱩᱣᱟᱜ ᱡᱚᱛᱚ ᱦᱩᱠᱩᱢ ᱠᱚᱯᱮ ᱫᱤᱥᱟᱹᱭ ᱟᱨ ᱚᱱᱟ ᱠᱚ ᱫᱚ ᱠᱟᱹᱢᱤ ᱛᱮᱯᱮ ᱯᱩᱨᱟᱹᱣ, ᱟᱨ ᱟᱯᱮᱭᱟᱜ ᱢᱚᱱ ᱟᱨ ᱢᱮᱫ ᱨᱮᱭᱟᱜ ᱞᱟᱞᱚᱪ ᱨᱮ ᱡᱷᱟᱹᱞᱤ ᱠᱟᱛᱮ ᱤᱧ ᱥᱟᱶᱛᱮ ᱟᱞᱚᱯᱮ ᱵᱮᱯᱟᱹᱛᱭᱟᱹᱨᱚᱜᱼᱟ᱾ ᱛᱚ ᱵᱚᱭᱦᱟ, ᱱᱚᱰᱮ ᱵᱟᱭᱵᱮᱞ ᱨᱮᱭᱟᱜ ᱠᱟᱛᱷᱟᱢ ᱟᱸᱡᱚᱢ ᱠᱮᱫᱟ ᱟᱨᱮᱢ ᱧᱮᱞ ᱠᱮᱫᱟ, ᱱᱚᱰᱮ ᱪᱮᱫ ᱮ ᱢᱮᱱ ᱮᱫᱟ? ᱤᱥᱥᱚᱨᱟᱜ ᱠᱟᱛᱷᱟ ᱨᱮ ᱱᱚᱰᱮ ᱢᱚᱥᱮᱭᱟᱜ ᱯᱩᱛᱷᱤ ᱨᱮ ᱢᱮᱱ ᱮᱫᱟ, ᱚᱠᱟ ᱫᱚ ᱞᱮᱠᱷᱟ ᱯᱩᱛᱷᱤ ᱠᱟᱱ, ᱟᱨ ᱱᱚᱣᱟ ᱫᱚ ᱩᱱ ᱡᱚᱠᱷᱮᱡ ᱨᱮᱭᱟᱜ ᱠᱟᱛᱷᱟ ᱠᱟᱱᱟ, ᱛᱤᱱ ᱡᱚᱠᱷᱮᱡ ᱫᱚ ᱢᱚᱥᱮ ᱦᱚᱛᱮᱛᱮ ᱢᱤᱥᱚᱨ ᱠᱷᱚᱱ ᱤᱥᱥᱚᱨ ᱵᱟᱵᱟ ᱫᱚ ᱠᱟᱱᱟᱱ ᱫᱤᱥᱚᱢ ᱛᱮ ᱟᱹᱜᱩᱭᱮᱫ ᱠᱚᱣᱟ᱾ ᱱᱚᱣᱟ ᱦᱩᱠᱩᱢ ᱫᱚᱭ ᱧᱟᱢ ᱮᱫᱟ ᱡᱮ ᱟᱯᱮ ᱚᱱᱟ ᱚᱠᱟ ᱠᱤᱪᱨᱤᱡ ᱯᱮ ᱵᱟᱸᱫᱮ, ᱚᱱᱟ ᱫᱚ ᱫᱟᱹᱥᱤ ᱛᱮᱭᱟᱨ ᱯᱮ, ᱰᱩᱨᱭᱟᱹ ᱛᱮᱭᱟᱨ ᱯᱮ᱾ ᱟᱨ ᱚᱱᱟ ᱨᱮᱭᱟᱜ ᱢᱟᱱᱮ ᱫᱚ ᱱᱚᱣᱟ ᱠᱟᱱ ᱜᱮᱭᱟ, ᱛᱤᱱ ᱡᱚᱠᱷᱚᱡ ᱚᱱᱟ ᱫᱟᱹᱥᱤ ᱥᱮ ᱰᱩᱨᱭᱟᱹ ᱯᱮ ᱵᱮᱱᱟᱣᱟ ᱥᱮ ᱯᱮ ᱛᱮᱭᱟᱨᱟ, ᱚᱱᱟ ᱧᱮᱞ ᱠᱟᱛᱮ ᱱᱚᱣᱟ ᱫᱤᱥᱟᱹᱭ ᱯᱮ ᱡᱮ ᱱᱚᱣᱟ ᱫᱚ ᱯᱨᱚᱵᱷᱩᱣᱟᱜ ᱦᱩᱠᱩᱢ ᱮᱢ ᱟᱠᱟᱱᱟ᱾ ᱟᱨ ᱱᱚᱣᱟ ᱧᱮᱞ ᱠᱟᱛᱮ ᱜᱮ ᱯᱨᱚᱵᱷᱩᱣᱟᱜ ᱡᱚᱛᱚ ᱦᱩᱠᱩᱢ ᱟᱯᱮ ᱫᱤᱥᱟᱹᱭ ᱯᱮ ᱟᱨ ᱚᱱᱟ ᱫᱚᱦᱚ ᱯᱩᱨᱟᱹᱣ ᱯᱮ ᱟᱨ ᱢᱟᱱᱟᱣ ᱯᱮ᱾ ᱛᱚ ᱥᱮᱸᱜᱮᱞ ᱡᱚᱦᱟᱨ ᱵᱚᱭᱦᱟ, ᱱᱚᱰᱮᱢ ᱧᱮᱞᱮᱫ ᱜᱮᱭᱟ ᱡᱮ ᱚᱱᱟ ᱚᱠᱟ ᱫᱚ ᱯᱟᱹᱧᱪᱤ ᱥᱮ ᱫᱟᱹᱥᱤ ᱥᱮ ᱫᱟᱹᱥᱤ ᱟᱱᱟᱜ ᱠᱤᱪᱨᱤᱡ, ᱱᱚᱣᱟ ᱫᱚ ᱚᱠᱚᱭ ᱠᱚ ᱧᱟᱢ ᱮᱫᱟ? ᱧᱮᱞᱮᱫ ᱜᱮᱭᱟᱢ ᱱᱤᱛ ᱠᱟᱛᱮ ᱚᱱᱟ ᱫᱚ ᱥᱟᱱᱛᱟᱞ ᱠᱚ ᱞᱟᱲᱪᱟᱲ ᱮᱫᱟ᱾ ᱟᱨ ᱱᱚᱣᱟ ᱫᱚ ᱚᱠᱚᱭ ᱠᱚ ᱧᱟᱢ ᱠᱟᱫᱟ? ᱤᱥᱟᱹᱭ ᱦᱚᱲ ᱠᱚ ᱧᱟᱢ ᱠᱟᱫᱟ᱾ ᱢᱮᱱᱠᱷᱟᱱ ᱟᱢ ᱱᱚᱰᱮᱢ ᱢᱮᱱ ᱮᱫᱟ ᱡᱮ ᱱᱚᱣᱟ ᱫᱚ ᱟᱞᱮᱭᱟᱜ ᱠᱟᱱᱟ᱾ ᱛᱚ ᱵᱚᱭᱦᱟ, ᱥᱟᱹᱵᱩᱛ ᱢᱟ ᱵᱟᱹᱱᱩᱜ ᱛᱟᱢ, ᱮᱠᱮᱱ ᱢᱚᱪᱟ ᱛᱮᱜᱮᱢ ᱢᱮᱱ ᱮᱫᱟ᱾ ᱢᱮᱱᱠᱷᱟᱱ ᱱᱚᱰᱮ ᱤᱧ ᱥᱟᱹᱵᱩᱛ ᱤᱧ ᱮᱢᱟᱜ ᱢᱮᱭᱟ ᱡᱮ ᱱᱚᱣᱟ ᱠᱤᱪᱨᱤᱡ, ᱚᱠᱟ ᱫᱚ ᱫᱟᱹᱥᱤ ᱥᱮ ᱰᱩᱨᱭᱟᱹᱣᱟᱱᱟᱜ ᱠᱤᱪᱨᱤᱡ ᱠᱟᱱ, ᱱᱚᱣᱟ ᱫᱚ ᱤᱥᱥᱚᱨ ᱵᱟᱵᱟ ᱜᱮ ᱟᱞᱮ ᱢᱮᱛᱟ ᱠᱟᱣᱟᱫ ᱞᱮᱭᱟ ᱡᱮ ᱱᱚᱝᱠᱟᱱᱟᱜ ᱟᱯᱮ ᱫᱚᱦᱚᱭ ᱯᱮ ᱟᱨ ᱱᱚᱣᱟ ᱛᱮᱜᱮ ᱟᱯᱮ ᱯᱨᱚᱵᱷᱩᱣᱟᱜ ᱦᱩᱠᱩᱢ ᱠᱚ ᱫᱤᱥᱟᱹᱭ ᱯᱮ᱾ ᱛᱚ ᱵᱚᱭᱦᱟ, ᱯᱟᱹᱧᱪᱤ ᱫᱚ ᱟᱯᱮᱭᱟᱜ ᱠᱟᱱᱟ ᱥᱮ ᱚᱠᱚᱭᱟᱜ ᱠᱟᱱᱟ? ᱛᱤᱱᱟᱹᱜ ᱦᱚᱦᱟ ᱤᱥᱟᱹᱭ ᱦᱚᱲ ᱠᱟᱱᱟᱭ ᱱᱩᱭ ᱫᱚ᱾ ᱦᱮᱸ, ᱟᱪᱪᱷᱟ ᱵᱚᱭᱦᱟ, ᱦᱚᱦᱟᱜ ᱜᱮᱭᱟᱹᱧ ᱥᱮᱧ ᱵᱚᱠᱟ ᱜᱮᱭᱟ ᱥᱮᱧ ᱞᱮᱞᱦᱟ ᱜᱮᱭᱟ, ᱡᱚᱛᱚ ᱴᱷᱤᱠ ᱜᱮᱭᱟ᱾ ᱟᱫᱚ ᱤᱧ ᱦᱚᱦᱟᱜ ᱜᱮ ᱦᱟᱸᱜ ᱟᱢᱤᱧ ᱵᱩᱡᱷᱟᱹᱣ ᱦᱚᱪᱚᱭᱮᱫ ᱢᱮᱭᱟ ᱪᱮᱫ ᱞᱮᱠᱟᱱᱤᱡ ᱠᱟᱹᱱᱟᱹᱧ ᱢᱮᱱᱛᱮ᱾ ᱫᱚᱢ ᱢᱮᱱᱟᱜ ᱛᱟᱢ ᱠᱷᱟᱱ ᱟᱨ ᱦᱮᱨᱮᱞ ᱠᱟᱱ ᱠᱷᱟᱱ ᱱᱩᱠᱩ ᱢᱟ ᱞᱟᱹᱭᱟᱹᱧ ᱢᱮ, ᱱᱚᱣᱟ ᱯᱷᱳᱴᱳ ᱧᱮᱞ ᱠᱟᱛᱮ ᱚᱠᱚᱭ ᱠᱚ ᱠᱟᱱᱟ ᱠᱚ? ᱟᱫᱚ ᱵᱚᱭᱦᱟ, ᱩᱱᱟᱹᱜ ᱫᱚ ᱪᱮᱫᱟᱜ ᱫᱚᱢ ᱨᱟᱸᱜᱟᱜ ᱠᱟᱱᱟ? ᱟᱹᱰᱤ ᱛᱟᱹᱯᱤᱥᱮᱢ ᱨᱚᱲᱮᱫ ᱫᱚ, ᱪᱮᱫ ᱢᱟᱹᱨᱤᱪ ᱨᱟᱥᱮᱢ ᱧᱩ ᱠᱟᱜᱼᱟ ᱥᱮ ᱪᱮᱫ? ᱟᱫᱚ ᱵᱚᱭᱦᱟ, ᱱᱩᱠᱩ ᱡᱮ ᱦᱚᱲᱮᱢ ᱩᱫᱩᱜ ᱟᱹᱧ ᱠᱟᱱ, ᱱᱩᱠᱩ ᱦᱚᱲ ᱨᱮᱭᱟᱜ ᱫᱚ ᱤᱧᱟᱹᱜ ᱫᱚ ᱪᱮᱫ ᱡᱟᱹᱨᱩᱲ ᱢᱮᱱᱟᱜ ᱛᱤᱧᱟᱹ? ᱟᱨ ᱱᱩᱠᱩ ᱠᱚ ᱦᱚᱲ ᱡᱩᱫᱤ ᱡᱟᱹᱨᱩᱲᱤᱧᱟᱹ, ᱡᱚᱛᱚ ᱦᱚᱲ ᱫᱚ ᱢᱤᱫ ᱥᱟᱶ ᱛᱮᱫᱚ ᱵᱟᱝ ᱡᱟᱹᱨᱩᱲᱤᱧᱟᱹ᱾ ᱟᱨ ᱱᱩᱠᱩ ᱠᱚ ᱢᱩᱫᱽᱨᱮ ᱚᱠᱚᱭᱴᱟᱜ ᱡᱟᱹᱨᱩᱲᱤᱧᱟᱹ, ᱩᱱ ᱡᱚᱠᱷᱟᱡ ᱫᱚ ᱩᱱᱤ ᱦᱚᱲ ᱫᱚ ᱱᱩᱠᱩ ᱠᱚ ᱢᱩᱫᱽ ᱠᱷᱚᱱ ᱦᱚᱸ ᱩᱱᱤ ᱫᱚᱧ ᱥᱮᱸᱫᱽᱨᱟ ᱧᱟᱢᱮ ᱜᱮᱭᱟ᱾ ᱟᱨ ᱵᱚᱭᱦᱟ, ᱱᱚᱜᱼᱚᱭ ᱡᱮ ᱢᱮᱱᱮᱫ ᱠᱟᱱ ᱡᱮ ᱥᱟᱱᱛᱟᱞ ᱚᱠᱚᱭᱴᱟᱜ ᱠᱟᱱᱟᱭ, ᱮᱴᱟᱜ ᱡᱟᱹᱛ ᱚᱠᱚᱭᱴᱟᱜ ᱠᱟᱱᱟᱭ, ᱟᱨ ᱱᱚᱣᱟ ᱵᱷᱮᱜᱟᱨ ᱟᱨ ᱵᱷᱮᱫᱟᱵᱷᱮᱫ ᱫᱚ ᱪᱮᱫᱟᱜ ᱟᱢ ᱫᱚᱢ ᱡᱟᱱᱟᱢ ᱮᱫᱟ? ᱟᱢ ᱫᱚ ᱦᱚᱲ ᱫᱚᱢ ᱵᱤᱪᱟᱹᱨᱮᱫ ᱠᱚᱣᱟ ᱦᱚᱲᱟᱜ ᱥᱟᱯᱟᱵ ᱧᱮᱞ ᱠᱟᱛᱮ, ᱡᱮ ᱦᱟᱹᱱᱤ ᱫᱚᱭ ᱥᱟᱱᱛᱟᱞ ᱠᱟᱱᱟ, ᱱᱩᱭ ᱫᱚᱭ ᱦᱟᱱᱟ ᱡᱟᱹᱛ ᱠᱟᱱᱟ, ᱱᱩᱭ ᱫᱚᱭ ᱱᱚᱣᱟ ᱡᱟᱹᱛ ᱠᱟᱱᱟ᱾ ᱟᱹᱠᱷᱤᱨ ᱱᱚᱣᱟ ᱫᱚ ᱪᱮᱫᱟᱜ? ᱟᱨ ᱱᱚᱝᱠᱟ ᱜᱮ ᱡᱩᱫᱤ ᱟᱢᱮᱢ ᱵᱟᱪᱷᱟᱣ ᱠᱚᱣᱟ, ᱛᱚ ᱮᱱᱠᱷᱟᱱ ᱵᱷᱮᱜᱟᱨ ᱫᱚ ᱡᱟᱱᱟᱢᱚᱜᱼᱟ᱾ ᱢᱮᱱᱠᱷᱟᱱ ᱤᱧᱟᱹᱜ ᱫᱚ ᱡᱟᱹᱨᱩᱲ ᱫᱚ ᱵᱟᱹᱱᱩᱜᱼᱟ ᱵᱟᱪᱷᱟᱣ ᱟᱨ ᱵᱷᱮᱜᱟᱨ ᱨᱮᱭᱟᱜ ᱫᱚ᱾ ᱢᱮᱱᱠᱷᱟᱱ ᱛᱤᱱ ᱡᱚᱠᱷᱟᱡ ᱚᱠᱚᱭᱴᱟᱜ ᱡᱟᱹᱨᱩᱲᱟᱹᱧᱟ, ᱩᱱ ᱡᱚᱠᱷᱟᱡ ᱩᱱᱤ ᱫᱚ ᱡᱟᱦᱟᱸ ᱨᱮᱜᱮᱭ ᱛᱟᱦᱮᱱ, ᱡᱟᱦᱟᱸ ᱛᱤᱱᱟᱹᱜ ᱦᱚᱲ ᱵᱷᱤᱛᱨᱤ ᱨᱮ, ᱪᱟᱦᱮ ᱡᱟᱦᱟᱱ ᱡᱟᱹᱛ ᱠᱟᱱ ᱜᱮ, ᱩᱱᱤ ᱫᱚᱧ ᱥᱮᱸᱫᱽᱨᱟ ᱧᱟᱢᱮ ᱜᱮᱭᱟ᱾ ᱴᱷᱤᱠ ᱜᱮᱭᱟ? ᱟᱨ ᱵᱟᱰᱟᱭ ᱠᱟᱜ ᱢᱮ, ᱦᱮᱨᱮᱞ ᱦᱚᱸᱧ ᱦᱮᱨᱮᱞ ᱠᱟᱱᱟ ᱟᱨ ᱫᱚᱢ ᱦᱚᱸ ᱢᱮᱱᱟᱜ ᱛᱤᱧ ᱜᱮᱭᱟ, ᱵᱩᱡᱷᱟᱹᱣ? ᱚᱸᱰᱮ ᱢᱟᱛᱷᱟᱭᱮ ᱚᱞ ᱠᱟᱜᱼᱟ, ᱟᱨᱦᱚᱸᱢ ᱢᱮᱱ ᱪᱮᱫ ᱠᱟᱱᱟ ᱡᱤᱥᱩ ᱢᱟᱹᱥᱤ ᱢᱮᱱ ᱮᱫᱟ? ᱱᱮᱜᱼᱮ ᱛᱟᱢ, ᱱᱮᱜᱼᱮ ᱛᱟᱢ ᱟᱹᱠᱤᱞ, ᱱᱚᱜᱼᱚᱭ ᱛᱟᱢ ᱵᱩᱡᱽ᱾ ᱱᱚᱣᱟ ᱢᱟ ᱰᱮᱜ ᱰᱮᱜ ᱜᱤᱫᱽᱨᱟᱹ ᱦᱚᱸᱭ ᱵᱟᱰᱟᱭ ᱫᱟᱲᱮᱜ ᱵᱚᱭᱦᱟ᱾ ᱢᱮᱱᱠᱷᱟᱱ ᱟᱢ ᱫᱚ ᱦᱟᱸᱰᱮ ᱮᱦᱚᱵ ᱨᱮᱫᱚ ᱪᱮᱫ ᱮᱢ ᱢᱮᱛᱟᱫᱤᱧᱟ? ᱦᱚᱦᱟᱜ ᱮᱢ ᱢᱮᱛᱟᱫᱤᱧᱟ᱾ ᱟᱨ ᱱᱚᱜᱼᱚ ᱱᱚᱣᱟ ᱱᱟᱥᱮᱭᱟᱜ ᱵᱟᱭᱵᱮᱞ ᱨᱮᱭᱟᱜ ᱠᱟᱛᱷᱟ ᱜᱮ ᱵᱟᱢ ᱵᱩᱡᱷᱟᱹᱣ ᱫᱟᱲᱮᱭᱟᱫᱟ᱾ ᱛᱚ ᱟᱢ ᱫᱚ ᱟᱹᱠᱤᱞ ᱟᱨ ᱵᱩᱡᱽ ᱫᱚ ᱚᱠᱟᱨᱮ ᱢᱮᱱᱟᱜ ᱛᱟᱢᱟ? ᱵᱟᱭᱵᱮᱞ ᱨᱮᱭᱟᱜ ABCD ᱜᱮ ᱢᱟ ᱵᱟᱰᱟᱭ ᱵᱟᱹᱱᱩᱜ ᱛᱟᱢ, ᱮᱱᱠᱷᱟᱡ ᱛᱮ ᱟᱢᱮᱢ ᱵᱟᱰᱟᱭ ᱫᱟᱲᱮᱭᱟᱜᱼᱟ ᱵᱟᱭᱵᱮᱞ? ᱟᱨ ᱱᱚᱛᱮ ᱫᱚ ᱤᱧᱮᱢ ᱢᱤᱛᱟᱹᱧ ᱠᱟᱱᱟ ᱦᱚᱦᱟᱜ ᱠᱟᱹᱱᱟᱹᱧ ᱵᱚᱞᱮ᱾ ᱴᱷᱤᱠ ᱜᱮᱭᱟ, ᱟᱫᱚ ᱫᱮᱞᱟ ᱵᱟᱭᱵᱮᱞ ᱠᱚᱨᱮ ᱤᱧ ᱞᱟᱹᱭᱟᱢ ᱞᱮᱜᱮ ᱪᱮᱫ ᱞᱮᱠᱟᱛᱮ ᱡᱤᱥᱩ ᱢᱟᱹᱥᱤ ᱢᱮᱱ ᱮᱫᱟ ᱟᱨ ᱪᱮᱫ ᱞᱮᱠᱟᱛᱮ ᱢᱟᱛᱷᱟᱭ ᱫᱚᱭ ᱚᱞ ᱮᱫᱟ᱾ ᱵᱷᱟᱜᱮ ᱥᱚᱢᱵᱟᱫ ᱢᱟᱛᱷᱟᱭ ᱚᱞ ᱟᱠᱟᱫ, ᱚᱱᱟ ᱨᱮᱭᱟᱜ 9 ᱦᱟᱹᱴᱤᱧ 9 ᱠᱟᱹᱞᱤ ᱨᱮ᱾ ᱡᱤᱥᱩᱭᱮ ᱥᱮᱱ ᱯᱟᱨᱚᱢᱚᱜ ᱠᱟᱱ ᱛᱟᱦᱮᱸ ᱠᱟᱱ ᱨᱮ, ᱩᱱᱤ ᱫᱚ ᱢᱟᱹᱥᱩᱞ ᱩᱴᱷᱟᱹᱣᱤᱡ ᱚᱲᱟᱜ ᱴᱷᱮᱱ ᱢᱟᱛᱷᱟᱭ ᱧᱩᱛᱩᱢᱟᱭᱤᱡ ᱢᱤᱫ ᱦᱚᱲ ᱫᱩᱲᱩᱵ ᱟᱠᱟᱱᱮ ᱧᱮᱞ ᱠᱮᱫᱮᱭᱟ᱾ ᱟᱨ ᱩᱱᱤᱭᱮ ᱢᱮᱛᱟ ᱫᱮᱭᱟ, "ᱤᱧ ᱯᱟᱸᱡᱟᱭᱤᱧ ᱢᱮ᱾" ᱩᱱᱤ ᱫᱚᱭ ᱵᱮᱨᱮᱫ ᱮᱱᱟ ᱟᱨᱮ ᱯᱟᱸᱡᱟ ᱠᱮᱫᱮᱭᱟ᱾ ᱛᱚ ᱵᱚᱭᱦᱟ, ᱱᱚᱰᱮ ᱟᱢᱮᱢ ᱧᱮᱞ ᱮᱫᱟ, ᱱᱚᱰᱮ ᱚᱠᱚᱭ ᱫᱚ ᱢᱟᱛᱷᱟᱭ ᱠᱚ ᱢᱮᱛᱟᱭ ᱟᱨ ᱩᱱᱤ ᱫᱚ ᱢᱟᱹᱥᱩᱞ ᱩᱰᱷᱟᱹᱜ ᱮ ᱛᱟᱦᱮᱸ ᱠᱟᱱᱟ᱾ ᱟᱨ ᱡᱤᱥᱩ ᱢᱟᱹᱥᱤ ᱫᱚ ᱯᱨᱚᱪᱟᱨ ᱥᱮᱱ ᱯᱟᱨᱚᱢᱚᱜ ᱚᱠᱛᱮ ᱨᱮ ᱩᱱᱤ ᱢᱟᱛᱷᱟᱭᱮ ᱧᱮᱞ ᱠᱮᱫᱮᱭᱟ ᱟᱨᱮ ᱢᱮᱛᱟ ᱫᱮᱭᱟ, "ᱫᱮᱞᱟ ᱯᱟᱸᱡᱟᱧ ᱢᱮ᱾" ᱟᱫᱚ ᱵᱚᱭᱦᱟ, ᱢᱚᱱᱮ ᱞᱟᱜᱟᱣ ᱠᱟᱛᱮ ᱟᱸᱡᱚᱢ ᱢᱮ, ᱟᱨ ᱵᱟᱝᱠᱷᱟᱱ ᱟᱢᱟᱜ ᱚᱱᱟ ᱵᱷᱮᱡᱟ ᱵᱚᱦᱚᱜ ᱨᱮᱫᱚ ᱵᱟᱝ ᱵᱚᱞᱚᱜᱼᱟ ᱱᱚᱣᱟ ᱠᱚ ᱠᱟᱛᱷᱟ ᱫᱚ᱾ ᱴᱷᱤᱠ ᱜᱮᱭᱟ, ᱢᱤᱢᱤᱫ ᱜᱚᱴᱮᱡ ᱠᱟᱛᱮ ᱤᱧ ᱞᱟᱹᱭᱟᱢ ᱠᱟᱱᱟ ᱟᱨ ᱢᱚᱱᱮ ᱞᱟᱜᱟᱣ ᱠᱟᱛᱮ ᱟᱸᱡᱚᱢ ᱢᱮ᱾ ᱱᱚᱰᱮᱢ ᱧᱮᱞ ᱠᱮᱫᱮᱭᱟ ᱢᱟᱛᱷᱟᱭᱮ ᱵᱟᱪᱷᱟᱣ ᱦᱚᱪᱚᱭᱮᱱᱟ, ᱟᱨ ᱪᱮᱫ ᱞᱮᱠᱟᱛᱮ ᱡᱤᱥᱩ ᱢᱟᱹᱥᱤ ᱵᱟᱵᱚᱛ ᱨᱮᱭᱟᱜ ᱮ ᱚᱞ ᱮᱫᱟ, ᱚᱱᱟ ᱱᱤᱛᱚᱜ ᱫᱚ ᱧᱮᱞ ᱢᱮ᱾ ᱵᱷᱟᱹᱜᱤ ᱥᱚᱢᱵᱟᱫ ᱢᱟᱛᱷᱟᱭᱮ ᱚᱞ ᱠᱟᱜ, ᱚᱱᱟ ᱨᱮᱭᱟᱜ 5 ᱦᱟᱹᱴᱤᱧ 1 ᱠᱟᱹᱞᱤ ᱨᱮ᱾ ᱡᱤᱥᱩ ᱫᱚ ᱜᱟᱫᱮᱞ ᱦᱚᱲ ᱠᱚᱭ ᱧᱮᱞ ᱠᱮᱫ ᱠᱚᱣᱟ ᱠᱷᱟᱱ ᱵᱩᱨᱩ ᱛᱮᱭᱮ ᱫᱮᱡ ᱮᱱᱟ ᱟᱨ ᱫᱩᱲᱩᱵ ᱮᱱ ᱠᱷᱟᱱ ᱟᱡ ᱨᱮᱱ ᱪᱮᱞᱟ ᱠᱚᱫᱚ ᱩᱱᱤ ᱴᱷᱮᱱ ᱠᱚ ᱦᱮᱡ ᱥᱩᱨ ᱮᱱᱟ᱾ ᱫᱚᱥᱟᱨ ᱠᱟᱹᱞᱤ, ᱟᱫᱚ ᱩᱱᱤ ᱱᱚᱣᱟ ᱢᱮᱱ ᱠᱟᱛᱮ ᱩᱱᱠᱩᱭ ᱪᱮᱫ ᱟᱫ ᱠᱚᱣᱟ᱾ ᱛᱚ ᱵᱚᱭᱦᱟ, ᱱᱚᱰᱮ ᱟᱢᱮᱢ ᱧᱮᱞ ᱮᱫᱟ ᱡᱮ ᱡᱤᱥᱩ ᱢᱟᱹᱥᱤ ᱫᱚ ᱟᱡ ᱨᱮᱱ ᱪᱮᱞᱟ ᱠᱚ ᱥᱟᱶᱛᱮ ᱢᱤᱫᱴᱮᱡ ᱵᱩᱨᱩ ᱛᱮᱭ ᱫᱮᱡ ᱮᱱᱟ ᱟᱨ ᱚᱸᱰᱮᱭ ᱫᱩᱲᱩᱵ ᱮᱱᱟ᱾ ᱟᱨ ᱩᱱᱤ ᱨᱮᱱ ᱪᱮᱞᱟ ᱠᱚᱦᱚᱸ ᱟᱨ ᱩᱱᱤ ᱡᱤᱥᱩ ᱵᱮᱲᱦᱟᱭ ᱛᱮ ᱩᱱᱤ ᱨᱮᱱ ᱪᱮᱞᱟ ᱫᱚᱠᱚ ᱫᱩᱲᱩᱵ ᱮᱱᱟ᱾ ᱟᱨ ᱡᱤᱥᱩ ᱢᱟᱹᱥᱤ ᱫᱚ ᱯᱨᱚᱪᱟᱨᱮ ᱮᱦᱚᱵ ᱮᱱᱟ᱾ ᱛᱚ ᱱᱚᱰᱮ ᱫᱚ ᱡᱤᱥᱩ ᱢᱟᱹᱥᱤ ᱯᱨᱚᱪᱟᱨ ᱮᱫᱟ ᱟᱨ ᱩᱱᱤ ᱨᱮᱱ ᱪᱮᱞᱟ ᱠᱚᱫᱚ ᱡᱤᱥᱩ ᱢᱟᱹᱥᱤ ᱥᱩᱨ ᱨᱮ ᱢᱮᱱᱟᱜ ᱠᱚᱣᱟ ᱥᱮ ᱩᱱᱤ ᱵᱮᱲᱦᱟᱭ ᱛᱮ ᱢᱮᱱᱟᱜ ᱠᱚᱣᱟ, ᱟᱨ ᱦᱚᱲ ᱫᱚ ᱞᱟᱛᱟᱨ ᱥᱮᱫ ᱨᱮ ᱢᱮᱱᱟᱜ ᱠᱚᱣᱟ᱾ ᱴᱷᱤᱠ ᱜᱮᱭᱟ, ᱤᱱᱟᱹ ᱛᱟᱭᱚᱢ ᱫᱮᱞᱟ ᱟᱫᱚ ᱟᱨᱦᱚᱸ ᱞᱟᱦᱟ ᱥᱮᱫ ᱤᱧ ᱤᱫᱤᱭᱮᱫ ᱢᱮᱭᱟ᱾ ᱚᱸᱰᱮ ᱪᱮᱫ ᱮ ᱢᱮᱱ ᱮᱫᱟ? ᱵᱷᱟᱹᱜᱤ ᱥᱚᱢᱵᱟᱫ ᱢᱟᱛᱷᱟᱭ ᱚᱞ ᱠᱟᱜ, ᱚᱱᱟ ᱨᱮᱭᱟᱜ 5 ᱦᱟᱹᱴᱤᱧ 45 ᱠᱟᱹᱞᱤ ᱨᱮ᱾ ᱡᱮᱢᱚᱱ ᱥᱮᱨᱢᱟ ᱨᱮ ᱢᱮᱱᱟᱭ ᱟᱯᱮ ᱨᱮᱱ ᱵᱟᱵᱟ ᱨᱮᱱ ᱦᱚᱯᱚᱱ ᱯᱮ ᱦᱩᱭᱩᱜ, ᱩᱱᱤ ᱚᱠᱚᱭ ᱫᱚ ᱟᱡ ᱨᱮᱱ ᱥᱤᱧ ᱪᱟᱸᱫᱚ ᱵᱟᱹᱲᱤᱡ ᱟᱨ ᱵᱩᱜᱤ ᱠᱚ ᱪᱮᱛᱟᱱ ᱨᱮ ᱨᱟᱠᱟᱵ ᱦᱚᱪᱚᱭᱮᱫᱮ ᱠᱟᱱ, ᱟᱨ ᱫᱷᱚᱨᱚᱢ ᱟᱨ ᱵᱮᱫᱷᱚᱨᱚᱢ ᱦᱚᱲ ᱠᱚ ᱞᱟᱹᱜᱤᱫ ᱫᱟᱜ ᱦᱚᱪᱚᱭᱮᱫ ᱠᱟᱱ᱾ ᱟᱫᱚ ᱵᱚᱭᱦᱟ, ᱱᱚᱣᱟ ᱠᱟᱛᱷᱟ ᱛᱤᱱ ᱡᱚᱠᱷᱟᱡ ᱤᱧᱤᱧ ᱯᱨᱚᱪᱟᱨᱮᱫ ᱛᱟᱦᱮᱱᱟ, ᱩᱱ ᱡᱚᱠᱷᱟᱡ ᱟᱢᱮᱢ ᱢᱮᱱ ᱮᱫᱟ ᱡᱮ ᱱᱚᱰᱮ ᱫᱚ ᱢᱟᱛᱷᱟᱭᱮ ᱚᱞ ᱮᱫᱟ ᱟᱨ ᱡᱤᱥᱩ ᱢᱟᱹᱥᱤ ᱢᱮᱱ ᱮᱫᱟ᱾ ᱛᱚ ᱵᱚᱭᱦᱟ, ᱱᱚᱰᱮ ᱟᱢᱮᱢ ᱧᱮᱞ ᱮᱫᱟ ᱢᱟᱛᱷᱟᱭ 5 ᱦᱟᱹᱴᱤᱧ ᱨᱮ ᱮᱦᱚᱵᱚᱜ ᱠᱟᱱᱟ ᱟᱨ ᱩᱱᱤ ᱫᱚ ᱜᱚᱴᱟ ᱯᱨᱚᱪᱟᱨ ᱪᱟᱞᱟᱜ ᱠᱟᱱᱟ᱾ ᱟᱨ ᱚᱱᱟ ᱠᱷᱚᱱ ᱜᱮ ᱤᱧ ᱫᱚ ᱱᱚᱛᱮ ᱢᱩᱪᱟᱹᱫ ᱧᱚᱜ ᱥᱮᱫ ᱨᱮ 5 ᱦᱟᱹᱴᱤᱧ 45 ᱨᱮᱧ ᱢᱮᱱ ᱟᱠᱟᱫᱟ ᱡᱮ ᱚᱸᱰᱮ ᱡᱤᱥᱩ ᱢᱟᱹᱥᱤ ᱫᱚ ᱟᱡ ᱨᱮᱱ ᱚᱠᱚᱭ ᱫᱚᱭ ᱵᱮᱱᱟᱣ ᱟᱠᱟᱫᱮ ᱩᱱᱤ ᱥᱤᱧ ᱪᱟᱸᱫᱚ ᱫᱷᱚᱨᱚᱢ ᱟᱨ ᱵᱮᱫᱷᱚᱨᱚᱢ ᱦᱚᱲ ᱠᱚ ᱪᱮᱛᱟᱱ ᱨᱮ ᱨᱟᱠᱟᱵ ᱦᱚᱪᱚᱭᱮᱫᱮᱭᱟ ᱟᱨᱮ ᱦᱟᱹᱥᱩᱨ ᱦᱚᱪᱚᱭᱮᱫᱮᱭᱟ᱾ ᱛᱚ ᱵᱚᱭᱦᱟ, ᱱᱚᱰᱮ ᱫᱚ ᱟᱢ ᱫᱚ ᱵᱟᱢ ᱵᱩᱡᱷᱟᱹᱣ ᱠᱟᱫᱟ ᱡᱮ ᱚᱠᱟ ᱠᱷᱚᱱ ᱡᱤᱥᱩ ᱢᱟᱹᱥᱤ ᱮᱦᱚᱵ ᱠᱟᱫᱟ ᱯᱨᱚᱪᱟᱨ ᱟᱨ ᱛᱟᱞᱟᱨᱮ ᱚᱠᱚᱭᱮ ᱞᱟᱹᱭ ᱮᱫᱟ, ᱱᱚᱣᱟ ᱦᱚᱸ ᱟᱢ ᱫᱚ ᱵᱟᱢ ᱵᱟᱰᱟᱭᱟ᱾ ᱡᱤᱥᱩ ᱢᱟᱹᱥᱤ ᱜᱮ ᱯᱨᱚᱪᱟᱨ ᱮᱫᱟ ᱟᱨ ᱩᱱᱤᱭᱟᱜ ᱯᱨᱚᱪᱟᱨ ᱜᱮ ᱪᱟᱞᱟᱜ ᱠᱟᱱ ᱛᱟᱭᱟ᱾ ᱟᱨ ᱱᱚᱣᱟ ᱯᱨᱚᱪᱟᱨ ᱜᱮ ᱢᱟᱛᱷᱟᱭ ᱫᱚᱭ ᱚᱞ ᱮᱫᱟ ᱫᱤᱥᱚᱢ ᱦᱚᱲ ᱠᱚᱴᱷᱮᱱ ᱥᱮ ᱱᱚᱣᱟ ᱫᱷᱟᱹᱨᱛᱤ ᱨᱮᱱ ᱦᱚᱲ ᱠᱚᱴᱷᱮᱱ᱾ ᱛᱚ ᱵᱚᱭᱦᱟ, ᱵᱩᱡᱷᱟᱹᱣ ᱠᱮᱫᱟᱢ ᱱᱤᱛᱚᱜ ᱫᱚ? ᱦᱟᱸᱰᱮ ᱡᱤᱥᱩ ᱢᱟᱹᱥᱤ ᱯᱨᱚᱪᱟᱨ ᱮᱫᱟ ᱟᱨ ᱚᱱᱟ ᱯᱨᱚᱪᱟᱨ ᱜᱮ ᱢᱟᱛᱷᱟᱭ ᱫᱚᱭ ᱚᱞ ᱮᱫᱟ ᱱᱚᱣᱟ ᱫᱷᱟᱹᱨᱛᱤ ᱨᱮᱱ ᱦᱚᱲ ᱠᱚ ᱵᱟᱰᱟᱭ ᱦᱚᱪᱚ ᱠᱚ ᱞᱟᱹᱜᱤᱫ᱾ ᱟᱫᱚ ᱵᱚᱭᱦᱟ, ᱤᱧ ᱢᱟᱧ ᱵᱟᱰᱟᱭ ᱜᱮ ᱤᱥᱟᱹᱭ ᱫᱷᱚᱨᱚᱢ ᱫᱚ ᱡᱮ ᱟᱵᱚ ᱥᱟᱱᱛᱟᱲ ᱟᱹᱫᱤᱵᱟᱹᱥᱤᱭᱟᱜ ᱫᱚ ᱵᱟᱝ ᱠᱟᱱᱟ᱾ ᱚᱱᱟ ᱟᱪᱪᱷᱟᱢ ᱵᱟᱰᱟᱭ ᱜᱮᱭᱟ, ᱢᱟᱥᱮ ᱛᱚᱵᱮ ᱟᱪᱪᱷᱟ ᱞᱟᱹᱭ ᱢᱮ, ᱚᱠᱚᱭᱟᱜ ᱠᱟᱱᱟ ᱚᱱᱟ ᱤᱥᱟᱹᱭ ᱫᱷᱚᱨᱚᱢ ᱫᱚ? ᱟᱪᱪᱷᱟ, ᱚᱠᱚᱭᱟᱜ ᱠᱟᱱᱟ? ᱢᱟᱥᱮ ᱟᱪᱪᱷᱟ ᱞᱟᱹᱭ ᱢᱮ, ᱟᱢ ᱢᱟ ᱥᱟᱱᱟᱢᱟᱜ ᱜᱮᱢ ᱵᱟᱰᱟᱭ, ᱢᱟ ᱟᱫᱚ ᱞᱟᱹᱭ ᱢᱮ᱾ ᱤᱧ ᱫᱚᱧ ᱢᱟᱱᱟᱭᱮᱫ ᱠᱚᱣᱟ᱾ ᱩᱱᱠᱩ ᱢᱟᱱᱟ ᱨᱮᱱᱟᱜ ᱮᱠᱛᱤᱭᱟᱹᱨ ᱥᱮ ᱫᱟᱲᱮ ᱫᱚ ᱟᱢ ᱫᱚ ᱚᱠᱟ ᱠᱷᱚᱱ ᱮᱢ ᱧᱟᱢ ᱠᱮᱫᱟ? ᱟᱢᱮᱢ ᱵᱟᱰᱟᱭ ᱜᱮᱭᱟ ᱱᱚᱣᱟ ᱵᱷᱟᱨᱚᱛ ᱫᱤᱥᱚᱢ ᱨᱮᱭᱟᱜ ᱱᱤᱭᱚᱢ ᱠᱟᱹᱱᱩᱱ, ᱡᱮ ᱵᱷᱟᱨᱚᱛ ᱨᱮ ᱚᱠᱚᱭ ᱛᱟᱦᱮᱱ ᱠᱟᱱᱟ ᱩᱱᱤ ᱫᱚ ᱡᱚᱛᱚ ᱫᱷᱚᱨᱚᱢᱮ ᱢᱟᱱᱟᱣ ᱫᱟᱲᱮᱭᱟᱜᱼᱟ, ᱟᱨ ᱚᱱᱟ ᱞᱟᱹᱜᱤᱫ ᱥᱚᱝᱵᱤᱫᱷᱟᱱ ᱫᱚ ᱮᱠᱛᱤᱭᱟᱹᱨᱤ ᱟᱨ ᱫᱟᱲᱮ ᱮᱢᱚᱜ ᱠᱟᱱᱟ, ᱡᱟᱦᱟᱸᱭ ᱜᱮ ᱡᱟᱦᱟᱱᱟᱜ ᱫᱷᱚᱨᱚᱢᱮ ᱟᱸᱜᱚᱪ ᱫᱟᱲᱮᱭᱟᱜᱼᱟ ᱟᱨ ᱚᱱᱠᱟ ᱞᱮᱠᱟ ᱚᱱᱟ ᱯᱨᱚᱪᱟᱨ ᱫᱟᱲᱮᱭᱟᱜᱼᱟ᱾ ᱱᱚᱣᱟ ᱤᱥᱟᱹᱭ ᱫᱷᱚᱨᱚᱢ ᱫᱚ ᱩᱱᱠᱩ ᱡᱤᱦᱩᱫᱤ, ᱩᱱᱠᱩ ᱠᱚᱣᱟᱜ ᱫᱷᱚᱨᱚᱢ ᱠᱟᱱᱟ ᱱᱚᱣᱟ ᱫᱚ᱾ ᱟᱪᱪᱷᱟ, ᱛᱚᱵᱮ ᱟᱢᱟᱜ ᱢᱮᱱ ᱨᱮᱫᱚ ᱦᱩᱭᱩᱜ ᱠᱟᱱᱟ ᱡᱮ ᱱᱚᱣᱟ ᱫᱷᱚᱨᱚᱢ ᱫᱚ ᱥᱮ ᱤᱥᱥᱚᱨ ᱫᱚ ᱥᱟᱱᱛᱟᱞ ᱨᱮᱱ ᱤᱥᱥᱚᱨ ᱫᱚᱭ ᱵᱟᱝ ᱠᱟᱱᱟ, ᱢᱟᱱᱮ ᱫᱚ ᱡᱤᱦᱩᱫᱤ ᱨᱮᱱ ᱤᱥᱥᱚᱨ ᱠᱟᱱᱟᱭ᱾ ᱴᱷᱤᱠ ᱜᱮᱭᱟ᱾ ᱟᱫᱚ ᱟᱢᱮᱢ ᱢᱮᱱᱮᱫ ᱠᱟᱱ ᱱᱚᱣᱟ ᱠᱟᱛᱷᱟ ᱟᱢᱟᱜ ᱢᱮᱱ ᱨᱮᱫᱚ ᱢᱮᱱ ᱮᱫᱟ, ᱟᱹᱰᱤ ᱴᱷᱤᱠ ᱤᱧ ᱞᱟᱹᱭᱫᱟ ᱟᱨ ᱟᱹᱰᱤ ᱥᱟᱹᱨᱤᱧ ᱢᱮᱱ ᱮᱫᱟ᱾ ᱟᱫᱚ ᱵᱚᱭᱦᱟ ᱟᱸᱡᱚᱢ ᱢᱮ, ᱩᱱᱤ ᱤᱥᱥᱚᱨ ᱜᱮ ᱚᱠᱚᱭ ᱫᱚ ᱟᱢ ᱵᱟᱦᱨᱮ ᱫᱤᱥᱚᱢ ᱨᱮᱱ ᱤᱥᱥᱚᱨᱮᱢ ᱢᱮᱛᱟᱭ ᱠᱟᱱᱟ, ᱡᱤᱦᱩᱫᱤ ᱠᱚᱨᱮᱱ, ᱩᱱᱤ ᱤᱥᱥᱚᱨ ᱜᱮ ᱱᱚᱣᱟ ᱫᱷᱟᱹᱨᱛᱤ ᱵᱮᱱᱟᱣ ᱠᱟᱫᱟ, ᱴᱷᱤᱠ ᱜᱮᱭᱟ᱾ ᱟᱨ ᱱᱚᱣᱟ ᱫᱷᱟᱹᱨᱛᱤ ᱨᱮᱜᱮ ᱟᱢᱮᱢ ᱴᱩᱸᱰᱟᱹᱝ ᱠᱟᱱᱟ, ᱟᱨ ᱫᱷᱟᱹᱨᱛᱤ ᱨᱮᱭᱟᱜ ᱢᱤᱢᱤᱫ ᱟᱱᱟᱡᱽ ᱠᱚ, ᱧᱩ ᱡᱚᱢᱟᱜ ᱠᱚ, ᱡᱚᱢ ᱡᱤᱱᱤᱥ ᱡᱮᱢᱚᱱ ᱦᱩᱲᱩ ᱪᱟᱣᱞᱮ, ᱚᱱᱟ ᱦᱚᱸ ᱩᱱᱤ ᱥᱤᱨᱡᱟᱹᱣ ᱠᱟᱫᱟ᱾ ᱡᱮᱢᱚᱱ ᱫᱟᱜ ᱮᱢ ᱧᱩᱭᱮᱫ ᱠᱟᱱ, ᱚᱱᱟ ᱦᱚᱸ ᱩᱱᱤ ᱥᱤᱨᱡᱟᱹᱣ ᱠᱟᱫᱟ᱾ ᱡᱮᱢᱚᱱ ᱥᱤᱛᱩᱝ ᱮᱢ ᱧᱟᱢᱮᱫ ᱠᱟᱱ, ᱩᱱᱤ ᱪᱟᱸᱫᱳ ᱦᱚᱸ ᱩᱱᱤ ᱥᱤᱨᱡᱟᱹᱣ ᱠᱟᱫᱮᱭᱟ᱾ ᱡᱮᱢᱚᱱ ᱥᱮᱨᱢᱟᱢ ᱧᱮᱞᱮᱫ ᱠᱟᱱ, ᱥᱮᱨᱢᱟ ᱦᱚᱸ ᱩᱱᱤ ᱥᱤᱨᱡᱟᱹᱣ ᱠᱟᱫᱟ᱾ ᱡᱮᱢᱚᱱ ᱦᱚᱭ ᱮᱢ ᱧᱟᱢᱮᱫ ᱠᱟᱱ, ᱱᱚᱣᱟ ᱥᱟᱱᱟᱢᱟᱜ ᱩᱱᱤ ᱥᱤᱨᱡᱟᱹᱣ ᱠᱟᱫᱟ᱾ ᱛᱚ ᱚᱱᱟ ᱫᱚ ᱪᱮᱫᱟᱜ ᱵᱟᱢ ᱢᱮᱛᱟ ᱫᱟᱲᱮᱭᱟᱜ ᱠᱟᱱᱟ ᱵᱟᱦᱨᱮ ᱫᱤᱥᱚᱢ ᱨᱮᱭᱟᱜ ᱠᱟᱱᱟ ᱱᱚᱣᱟ ᱫᱚ, ᱱᱚᱣᱟ ᱠᱚᱫᱚ ᱵᱟᱝ ᱡᱟᱹᱨᱩᱲᱟᱹᱧᱟ? ᱚᱱᱟ ᱠᱚᱢᱟᱢ ᱦᱟᱢᱮᱴᱮᱫ ᱠᱟᱱ, ᱛᱚ ᱚᱱᱟ ᱫᱚ ᱵᱟᱢ ᱢᱮᱱ ᱫᱟᱲᱮᱭᱟᱜ ᱠᱟᱱᱟ ᱡᱮ ᱱᱚᱣᱟ ᱠᱚᱫᱚ ᱵᱟᱝ ᱡᱟᱹᱨᱩᱲᱟᱹᱧᱟ, ᱱᱚᱣᱟ ᱠᱚᱫᱚ ᱦᱟᱱᱛᱮᱜ ᱢᱟ, ᱚᱱᱟ ᱠᱚᱦᱚᱸ ᱵᱟᱝᱟᱜ ᱢᱮ᱾ ᱩᱫᱩᱜ ᱟᱹᱧ ᱢᱮᱥᱮ ᱚᱠᱟ ᱞᱮᱠᱟᱱ ᱠᱚᱠᱚ ᱢᱮᱛᱟ ᱠᱚᱣᱟ ᱥᱚᱭᱛᱟᱱ, ᱟᱫᱚᱧ ᱯᱟᱹᱛᱭᱟᱹᱜᱼᱟ᱾ ᱵᱟᱢ ᱧᱮᱞ ᱧᱟᱢᱮᱭᱟ ᱛᱚᱨ ᱵᱚᱭᱦᱟ, ᱵᱟᱢ ᱧᱮᱞ ᱧᱟᱢᱮᱭᱟ, ᱱᱚᱣᱟ ᱢᱟ ᱤᱧ ᱢᱟᱧ ᱵᱟᱰᱟᱭ ᱜᱮ᱾ ᱟᱨ ᱚᱱᱟ ᱛᱮᱜᱮ ᱤᱧ ᱫᱚᱧ ᱢᱮᱱ ᱞᱮᱫᱟ ᱡᱮ ᱢᱮᱫ ᱛᱟᱦᱮᱱ ᱛᱩᱞᱩᱡ ᱵᱟᱠᱚ ᱧᱮᱧᱮᱞᱟ, ᱞᱩᱛᱩᱨ ᱛᱟᱦᱮᱱ ᱛᱩᱞᱩᱡ ᱵᱟᱠᱚ ᱟᱸᱡᱚᱢᱟ᱾ ᱪᱮᱫᱟᱜ ᱱᱚᱣᱟ ᱠᱟᱛᱷᱟ ᱫᱚᱧ ᱢᱮᱱ ᱞᱮᱫᱟ? ᱵᱩᱡᱷᱟᱹᱣ ᱨᱮᱱᱟᱜ ᱵᱮᱯᱟᱨ ᱢᱮᱱᱟᱜᱼᱟ, ᱱᱚᱣᱟ ᱜᱮ ᱛᱚᱨᱤᱧ ᱢᱮᱱ ᱞᱮᱫᱟ᱾ ᱤᱧ ᱢᱮᱱ ᱮᱫᱟ ᱱᱚᱰᱮ ᱡᱮ ᱥᱟᱭᱛᱟᱱ ᱫᱚ ᱱᱚᱣᱟ ᱧᱩᱛ ᱫᱷᱟᱹᱨᱛᱤ ᱨᱮ ᱨᱟᱡᱽ ᱮ ᱪᱟᱞᱟᱣ ᱮᱫᱟ, ᱢᱮᱱᱠᱷᱟᱱ ᱟᱢ ᱫᱚ ᱵᱟᱢ ᱧᱮᱞ ᱧᱟᱢᱮ ᱠᱟᱱᱟ᱾ ᱟᱢᱟᱜ ᱵᱚᱦᱚᱜ ᱮᱢ ᱧᱮᱞ ᱧᱟᱢ ᱮᱫᱟ? ᱵᱟᱢ ᱧᱮᱞ ᱧᱟᱢ ᱮᱫᱟ ᱛᱚ᱾ ᱟᱢ ᱨᱮ ᱡᱤᱣᱤ ᱢᱮᱱᱟᱜ, ᱚᱠᱟ ᱛᱮᱫᱚ ᱟᱢ ᱵᱟᱧᱪᱟᱣ ᱢᱮᱱᱟᱜ ᱢᱮ, ᱚᱱᱟᱢ ᱧᱮᱞ ᱧᱟᱢ ᱮᱫᱟ? ᱵᱟᱢ ᱧᱮᱞ ᱧᱟᱢ ᱮᱫᱟ ᱛᱚ᱾ ᱛᱚ ᱪᱮᱫ ᱱᱤᱛᱚᱜ ᱮᱢ ᱢᱮᱱ ᱫᱟᱲᱮ ᱠᱮᱭᱟ ᱡᱮ ᱤᱧᱟᱹᱜ ᱵᱚᱦᱚᱜ ᱵᱟᱹᱱᱩᱜ ᱛᱤᱧᱟᱹ, ᱤᱧᱟᱹᱜ ᱡᱤᱣᱤ ᱵᱟᱹᱱᱩᱜ ᱛᱤᱧᱟᱹ? ᱱᱚᱣᱟᱢ ᱢᱮᱱ ᱫᱟᱲᱮ ᱠᱮᱭᱟ? ᱵᱟᱢ ᱢᱮᱱ ᱫᱟᱲᱮᱭᱟᱜᱼᱟ᱾ ᱛᱚ ᱪᱤᱠᱟᱛᱮ ᱟᱢᱮᱢ ᱢᱮᱱ ᱫᱟᱲᱮᱭᱟᱜ ᱠᱟᱱᱟ ᱡᱮ ᱥᱟᱭᱛᱟᱱ ᱵᱟᱹᱱᱩᱭᱟ? ᱢᱟᱲᱟᱝ ᱠᱟᱛᱷᱟ ᱫᱚ ᱠᱟᱱᱟ ᱵᱚᱭᱦᱟ, ᱤᱥᱥᱚᱨ ᱵᱟᱰᱟᱭ ᱞᱮᱢ᱾ ᱤᱥᱥᱚᱨ ᱡᱩᱫᱤ ᱵᱟᱢ ᱵᱟᱰᱟᱭᱮᱭᱟ, ᱮᱸᱰᱮᱠᱷᱟᱱ ᱥᱟᱭᱛᱟᱱ ᱦᱚᱸ ᱟᱢ ᱫᱚ ᱵᱟᱢ ᱧᱮᱞ ᱧᱟᱢᱮᱭᱟ᱾ ᱤᱥᱥᱚᱨ ᱡᱩᱫᱤᱢ ᱵᱟᱰᱟᱭᱮᱭᱟ, ᱮᱱᱠᱷᱟᱱ ᱥᱟᱭᱛᱟᱱ ᱦᱚᱸ ᱟᱢᱮᱢ ᱧᱮᱞ ᱧᱟᱢᱮᱭᱟ ᱡᱮ ᱥᱟᱭᱛᱟᱱ ᱫᱚ ᱪᱮᱫ ᱮ ᱠᱟᱹᱢᱤᱭᱮᱫᱟ ᱢᱮᱱᱛᱮ᱾ ᱦᱮᱸ ᱵᱚᱭᱦᱟ, ᱱᱚᱣᱟ ᱫᱚ ᱴᱷᱤᱠ ᱠᱟᱛᱷᱟ ᱜᱮᱢ ᱢᱮᱱ ᱠᱟᱜᱼᱟ᱾ ᱪᱮᱫ ᱴᱷᱤᱠ ᱠᱟᱛᱷᱟᱧ ᱢᱮᱱ ᱠᱮᱫᱟ ᱵᱚᱭᱦᱟ? ᱠᱟᱛᱷᱟ ᱜᱮ ᱢᱟ ᱵᱟᱢ ᱵᱩᱡᱷᱟᱹᱣ ᱞᱮᱫ ᱛᱤᱧ, ᱛᱚ ᱟᱨᱦᱚᱸ ᱚᱠᱟᱨᱮᱢ ᱢᱮᱱ? ᱢᱮᱱ ᱮᱫᱟ, ᱴᱷᱤᱠ ᱜᱤᱧ ᱢᱮᱱ ᱠᱟᱫᱟ᱾ ᱠᱟᱛᱷᱟ ᱵᱩᱡᱷᱟᱹᱣ ᱞᱤᱛᱤᱧ ᱢᱮ, ᱪᱮᱫ ᱱᱚᱰᱮ ᱫᱚᱧ ᱢᱮᱱ ᱮᱫᱟ᱾ ᱱᱚᱰᱮ ᱫᱚ ᱥᱟᱹᱡᱟᱹᱭ ᱨᱮᱭᱟᱜ ᱢᱟᱱᱮ ᱫᱚᱢ ᱵᱩᱡᱷᱟᱹᱣᱮᱫ ᱜᱮᱭᱟ? ᱱᱚᱣᱟ ᱫᱷᱟᱹᱨᱛᱤ ᱛᱤᱱ ᱡᱚᱠᱷᱚᱱ ᱮᱢ ᱵᱟᱹᱜᱤᱭᱟᱜᱼᱟ, ᱤᱱᱟᱹ ᱠᱟᱛᱮ ᱡᱤᱥᱩ ᱢᱟᱹᱥᱤ ᱴᱷᱮᱱ ᱢᱤᱫᱴᱮᱱ ᱥᱟᱹᱡᱟᱹᱭ ᱢᱮᱱᱟᱜᱼᱟ᱾ ᱟᱨ ᱚᱱᱟ ᱫᱚ ᱡᱩᱫᱤ ᱟᱢ ᱱᱚᱣᱟ ᱫᱷᱟᱹᱨᱛᱤ ᱨᱮ ᱡᱤᱥᱩ ᱢᱟᱹᱥᱤ ᱵᱟᱢ ᱟᱸᱜᱚᱪ ᱠᱟᱫᱮᱭᱟ, ᱛᱚ ᱜᱚᱡ ᱠᱟᱛᱮ ᱟᱢ ᱱᱚᱨᱚᱠ ᱥᱮᱸᱜᱮᱞ ᱨᱮᱢ ᱠᱷᱟᱫᱽᱞᱤᱜᱼᱟ, ᱥᱮ ᱱᱚᱣᱟ ᱵᱤᱪᱟᱹᱨ ᱨᱮᱭᱟᱜ ᱠᱟᱛᱷᱟ ᱤᱧ ᱫᱚᱧ ᱢᱮᱱ ᱮᱫᱟ᱾ ᱛᱚ ᱚᱠᱟᱴᱟᱜ ᱠᱟᱛᱷᱟ ᱟᱢ ᱫᱚᱢ ᱵᱩᱡᱷᱟᱹᱣ ᱠᱮᱫᱟ? ᱢᱚᱡᱽ ᱛᱮ ᱠᱟᱛᱷᱟ ᱟᱸᱡᱚᱢ ᱢᱮ᱾ ᱟᱨ ᱱᱚᱣᱟ ᱵᱷᱟᱨᱚᱛ ᱫᱤᱥᱚᱢ ᱨᱮ ᱱᱩᱠᱩ ᱤᱝᱨᱮᱡᱽ ᱠᱚ ᱦᱮᱡ ᱮᱱᱟ ᱥᱮ ᱵᱨᱤᱴᱤᱥ, ᱱᱩᱠᱩ ᱠᱚ ᱦᱮᱡ ᱮᱱᱟ, ᱤᱥᱟᱹᱭ ᱫᱷᱚᱨᱚᱢ ᱨᱮ ᱪᱮᱫ ᱞᱮᱠᱟ ᱦᱚᱲ ᱠᱚ ᱠᱚᱱᱵᱷᱟᱨᱴ ᱠᱚᱣᱟ ᱥᱮ ᱪᱮᱞᱮᱭᱟ ᱵᱚᱭᱦᱟ, ᱱᱚᱰᱮ ᱜᱮᱪᱚ ᱟᱢ ᱢᱟᱢ ᱟᱸᱫᱟᱜ ᱛᱟᱣᱟᱜ ᱮᱱ, ᱟᱫ ᱪᱟᱵᱟᱭᱮᱱᱮᱢ, ᱥᱟᱱᱟᱢᱮᱢ ᱜᱚᱲᱵᱚᱲ ᱪᱟᱵᱟ ᱠᱮᱫ ᱫᱚ᱾ ᱮᱱᱟᱱ ᱜᱮᱢ ᱢᱮᱱ ᱠᱮᱫᱟ ᱡᱮ ᱚᱱᱟ ᱫᱷᱚᱨᱚᱢ ᱫᱚ ᱡᱤᱦᱩᱫᱤ ᱠᱚᱣᱟᱜ ᱠᱟᱱᱟ᱾ ᱪᱤᱠᱟᱛᱮ ᱩᱱᱠᱩ ᱡᱤᱦᱩᱫᱤ ᱫᱚ ᱱᱚᱰᱮ ᱫᱚᱠᱚ ᱤᱝᱨᱮᱡᱤᱭᱮᱱᱟ? ᱢᱤᱫ ᱜᱷᱟᱹᱲᱤᱡ ᱛᱮᱢ ᱡᱤᱦᱩᱫᱤᱭᱮᱫ ᱠᱚᱣᱟ, ᱢᱤᱫ ᱜᱷᱟᱹᱲᱤᱡ ᱛᱮᱢ ᱤᱝᱨᱮᱡᱤᱭᱮᱫ ᱠᱚᱣᱟ᱾ ᱤᱥᱟᱹᱭ ᱛᱮᱫ ᱵᱟᱰᱟᱭ ᱢᱮ, ᱠᱷᱨᱤᱥᱴᱟᱱᱤᱴᱤ ᱞᱟᱦᱟᱨᱮ ᱵᱟᱰᱟᱭ ᱞᱮᱢ, ᱟᱫᱚ ᱚᱱᱟ ᱠᱟᱛᱮ ᱚᱱᱟ ᱵᱟᱵᱚᱛ ᱨᱮᱢ ᱨᱚᱲᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱚᱠᱟ ᱵᱷᱤᱰᱤᱭᱳ ᱯᱮ ᱧᱮᱞ ᱠᱮᱫ, ᱯᱮ ᱟᱸᱡᱚᱢ ᱠᱮᱫ, ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ ᱢᱤᱫᱴᱮᱱ, ᱟᱨ ᱠᱚᱢᱮᱱᱴ ᱛᱟᱵᱚᱱ ᱯᱮ ᱪᱮᱫ ᱞᱮᱠᱟ ᱦᱩᱭ ᱠᱟᱱᱟ, ᱟᱨ ᱜᱟᱛᱮ ᱠᱚᱴᱷᱮᱱ ᱵᱟᱹᱲᱛᱤ ᱠᱟᱭᱛᱮ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮ ᱚᱠᱚᱭ ᱠᱚ ᱱᱟᱣᱟ ᱢᱮᱱᱟᱜ ᱯᱮ ᱛᱟᱵᱚᱱᱟ, ᱪᱮᱱᱮᱞ ᱡᱟᱹᱨᱩᱲ ᱠᱟᱛᱮ ᱯᱮ ᱥᱟᱵᱥᱠᱨᱟᱭᱤᱵ ᱛᱟᱵᱚᱱᱟ᱾ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾